ᱦᱮᱢᱚᱱᱛ ᱥᱚᱨᱮᱱ ᱵᱤᱡᱮᱯᱤᱭᱟᱜ ᱜᱩᱞᱟᱢᱤ ᱵᱟᱭ ᱥᱣᱤᱠᱟᱨ ᱞᱮᱫ ᱠᱷᱟᱹᱛᱤᱨ ᱡᱮᱞ ᱥᱮᱱᱚᱜ ᱞᱟᱹᱜᱤᱫ ᱮ ᱵᱟᱫᱽᱫᱷᱚ ᱟᱠᱟᱱᱟ᱾ ᱵᱤᱡᱮᱯᱤ ᱢᱮᱱᱮᱫ ᱛᱟᱦᱮᱸ ᱫᱚ ᱵᱤᱡᱮᱯᱤ ᱥᱟᱞᱟᱜ ᱢᱮᱥᱟ ᱠᱟᱛᱮ ᱡᱷᱟᱲᱠᱷᱚᱸᱰ ᱨᱮ ᱥᱚᱨᱠᱟᱨ ᱮ ᱵᱮᱱᱟᱣᱟ, ᱢᱮᱱᱠᱷᱟᱱ ᱦᱮᱢᱚᱱᱛ ᱥᱚᱨᱮᱱ ᱚᱱᱟᱨᱮ ᱵᱟᱭ ᱨᱮᱵᱮᱱ ᱞᱮᱱᱟ ᱟᱨ ᱟᱡ ᱮᱠᱞᱟᱭ ᱛᱟᱦᱮᱸᱭᱮᱱᱟ᱾ ᱡᱟᱦᱟᱸ ᱞᱮᱠᱟ ᱵᱤᱡᱮᱯᱤᱭᱟᱜ ᱟᱹᱫᱤᱵᱟᱹᱥᱤ ᱜᱚᱜᱚᱡ ᱱᱤᱛᱤ ᱧᱮᱞ ᱟᱠᱟᱫ ᱟᱭ, ᱚᱱᱟ ᱤᱫᱤ ᱠᱟᱛᱮ ᱵᱤᱡᱮᱯᱤ ᱨᱮ ᱵᱟᱭ ᱢᱮᱥᱟ ᱞᱮᱱᱟ ᱟᱨ ᱯᱷᱟᱭᱱᱟᱞᱤ ᱩᱱᱤ ᱡᱮᱞ ᱠᱚ ᱵᱷᱮᱡᱟ ᱟᱠᱟᱫᱮᱭᱟ᱾ ᱡᱟᱦᱟᱸ ᱞᱮᱠᱟ ᱳᱰᱤᱥᱟ ᱨᱮ ᱥᱚᱨᱠᱟᱨ ᱪᱟᱹᱞᱩ ᱟᱠᱟᱱᱟ, ᱟᱯᱮ ᱯᱮ ᱧᱮᱞ ᱟᱠᱟᱫ ᱜᱮᱭᱟ, ᱵᱤᱡᱮᱰᱤ ᱡᱟᱦᱟᱸ ᱫᱚ ᱵᱤᱡᱮᱯᱤ ᱥᱟᱞᱟᱜ ᱮᱠᱫᱚᱢ ᱟᱞᱟᱜᱽ ᱫᱚ ᱵᱟᱹᱱᱩᱜ ᱟᱠᱟᱫᱮᱭᱟ᱾ ᱵᱷᱤᱛᱨᱤᱭᱟᱹ ᱠᱟᱛᱷᱟ ᱵᱟᱨᱛᱟ ᱠᱟᱛᱮ ᱠᱤᱱ ᱯᱷᱟᱭᱱᱟᱞ ᱟᱠᱟᱫ ᱟᱨ ᱟᱹᱠᱤᱱ ᱠᱚᱢᱯᱨᱳᱢᱟᱭᱤᱡᱽ ᱠᱟᱛᱮ ᱠᱤᱱ ᱪᱟᱹᱞᱩᱭᱮᱫᱼᱟ᱾ ᱡᱟᱦᱟᱸ ᱜᱮ ᱠᱮᱱᱫᱨᱚ ᱨᱮ ᱟᱭᱤᱱ ᱮ ᱟᱹᱜᱩᱭᱟ, ᱡᱟᱦᱟᱱᱟᱜ ᱜᱮ ᱪᱤᱠᱟᱹᱭᱟ ᱠᱮᱱᱫᱨᱚ ᱥᱚᱨᱠᱟᱨ, ᱢᱮᱱᱠᱷᱟᱱ ᱚᱱᱟᱨᱮ ᱵᱤᱡᱮᱯᱤ ᱵᱤᱡᱮᱰᱤ ᱵᱟᱞᱟ ᱳᱰᱤᱥᱟ ᱥᱚᱨᱠᱟᱨ ᱢᱚᱪᱟ ᱵᱟᱭ ᱠᱷᱩᱞᱟᱹᱣ ᱫᱟᱲᱮᱭᱟᱜᱼᱟ᱾ ᱱᱚᱝᱠᱟ ᱟᱡ ᱢᱤᱫᱴᱟᱝ ᱚᱸᱰᱮ ᱢᱮᱱ ᱦᱚᱪᱚᱭᱮᱫ ᱛᱟᱦᱮᱸ ᱫᱚ, ᱢᱮᱱᱠᱷᱟᱱ ᱚᱱᱟᱨᱮ ᱦᱮᱢᱚᱱᱛ ᱥᱚᱨᱮᱱ ᱵᱟᱭ ᱨᱮᱵᱮᱱ ᱞᱮᱱᱠᱷᱟᱱ ᱫᱚ ᱡᱮᱞ ᱠᱚ ᱵᱷᱮᱡᱟ ᱟᱠᱟᱫᱮᱭᱟ᱾ ᱡᱟᱦᱟᱸ ᱞᱮᱠᱟ ᱟᱵᱚ ᱵᱚ ᱧᱮᱞ ᱟᱠᱟᱫ, ᱢᱚᱫᱽᱫᱷᱚ ᱯᱨᱚᱫᱮᱥ ᱨᱮ ᱥᱚᱨᱠᱟᱨ ᱨᱟᱹᱯᱩᱫ ᱠᱟᱛᱮ ᱵᱤᱡᱮᱯᱤ ᱥᱚᱨᱠᱟᱨ ᱠᱚ ᱵᱮᱱᱟᱣ ᱠᱮᱜᱼᱟ, ᱢᱚᱦᱟᱨᱟᱥᱴᱨᱚ ᱨᱮ ᱡᱟᱦᱟᱸ ᱞᱮᱠᱟ ᱥᱤᱵᱥᱮᱱᱟ ᱨᱟᱹᱯᱩᱫ ᱠᱟᱛᱮ ᱚᱸᱰᱮ ᱦᱚᱸ ᱵᱤᱡᱮᱯᱤ ᱥᱚᱨᱠᱟᱨ ᱠᱚ ᱵᱮᱱᱟᱣ ᱠᱮᱜᱼᱟ, ᱱᱚᱝᱠᱟ ᱜᱮ ᱱᱚᱰᱮ ᱡᱮᱮᱢᱮᱢ ᱟᱨ ᱵᱤᱡᱮᱯᱤ ᱢᱮᱥᱟ ᱠᱟᱛᱮ ᱥᱚᱨᱠᱟᱨ ᱮ ᱵᱮᱱᱟᱣ ᱢᱟ ᱢᱮᱱᱛᱮ ᱢᱮᱱᱮᱫ ᱛᱟᱦᱮᱸ ᱫᱚ, ᱢᱮᱱᱠᱷᱟᱱ ᱚᱱᱟᱨᱮ ᱵᱟᱭ ᱨᱮᱵᱮᱱ ᱞᱮᱱᱛᱮ ᱢᱤᱫ ᱥᱮᱨᱢᱟ ᱢᱟᱲᱟᱝ ᱠᱷᱚᱱ ᱜᱮ ᱦᱮᱢᱚᱱᱛ ᱥᱚᱨᱮᱱ ᱛᱟᱭᱚᱢ ᱨᱮ ᱤᱰᱤ ᱠᱚ ᱞᱟᱜᱟᱣ ᱞᱮᱫ ᱠᱚᱣᱟ᱾ ᱱᱚᱣᱟ ᱛᱮᱦᱮᱧᱟᱜ ᱵᱷᱤᱰᱤᱭᱳ ᱨᱮ ᱱᱚᱣᱟ ᱜᱮ ᱵᱟᱲᱟᱭ ᱞᱟᱹᱜᱤᱫ ᱵᱚ ᱪᱮᱥᱴᱟᱭᱟ ᱫᱚ ᱤᱰᱤ ᱪᱮᱫ ᱠᱟᱱᱟ, ᱤᱰᱤᱭᱟᱜ ᱠᱟᱹᱢᱤ ᱪᱮᱫ ᱟᱨ ᱤᱰᱤ ᱪᱮᱫ ᱮ ᱠᱟᱹᱢᱤ ᱠᱟᱱᱟ᱾ ᱤᱰᱤ ᱱᱤᱛᱚᱝ ᱨᱤᱥᱮᱱᱴᱞᱤ ᱵᱮᱝᱜᱚᱞ ᱨᱮ ᱤᱰᱤ ᱨᱤᱱ ᱚᱯᱷᱤᱥᱚᱨ ᱠᱚᱠᱚ ᱫᱟᱞ ᱞᱟᱜᱟ ᱞᱮᱫ ᱠᱚᱣᱟ᱾ ᱱᱚᱣᱟ ᱠᱚ ᱥᱟᱱᱟᱢᱟᱜ ᱵᱚ ᱵᱟᱲᱟᱭᱟ ᱛᱮᱦᱮᱧᱟᱜ ᱵᱷᱤᱰᱤᱭᱳ ᱨᱮ᱾ ᱪᱮᱱᱮᱞ ᱚᱠᱚᱭ ᱠᱚ ᱡᱩᱫᱤ ᱵᱟᱝ ᱵᱚ ᱥᱟᱵᱥᱠᱨᱟᱭᱤᱵ ᱟᱠᱟᱫ ᱠᱷᱟᱱ ᱵᱚ ᱥᱟᱵᱥᱠᱨᱟᱭᱤᱵ ᱠᱟᱜ ᱢᱟ᱾ ᱤᱰᱤ ᱢᱤᱫᱴᱟᱝ ᱥᱚᱝᱥᱛᱷᱟ ᱠᱟᱱᱟ, ᱡᱟᱦᱟᱸ ᱫᱚ ᱵᱷᱟᱨᱚᱛ ᱨᱮᱱᱟᱝ ᱢᱤᱫᱴᱟᱝ ᱡᱟᱸᱪ ᱮᱡᱮᱱᱥᱤ ᱠᱟᱱᱟ, ᱡᱟᱦᱟᱸ ᱫᱚ ᱮᱱᱯᱷᱳᱨᱥᱢᱮᱱᱴ ᱰᱟᱭᱨᱮᱠᱴᱚᱨᱮᱴ ᱢᱮᱱᱛᱮ ᱢᱤᱫᱴᱟᱝ ᱥᱚᱝᱥᱛᱷᱟ ᱠᱟᱱᱟ, ᱡᱟᱦᱟᱸ ᱫᱚ ᱢᱟᱱᱤ ᱞᱚᱱᱰᱟᱨᱤᱝ ᱠᱮᱥ ᱠᱚ ᱡᱟᱸᱪᱟ, ᱵᱟᱦᱨᱮ ᱠᱷᱚᱱ ᱡᱟᱦᱟᱸ ᱯᱩᱭᱥᱟᱹ ᱦᱤᱡᱩᱜ ᱠᱟᱱᱟ ᱚᱱᱟ ᱪᱮᱛᱟᱱ ᱨᱮ ᱡᱟᱸᱪᱟᱭ, ᱚᱠᱚᱭ ᱵᱤᱥᱛᱤ ᱟᱹᱜᱩᱭᱮᱫᱼᱟᱭ, ᱚᱠᱚᱭ ᱤᱱᱞᱤᱜᱟᱞ ᱮ ᱟᱹᱜᱩᱭᱟ, ᱚᱠᱚᱭ ᱚᱱᱟ ᱨᱮ ᱪᱮᱫ ᱱᱚᱰᱮ ᱠᱟᱨᱵᱟᱨᱮᱜᱼᱟ, ᱚᱱᱟ ᱠᱚ ᱪᱮᱛᱟᱱ ᱨᱮ ᱡᱟᱸᱪᱟᱭ᱾ ᱢᱮᱱᱠᱷᱟᱱ ᱚᱱᱠᱟ ᱜᱮ ᱱᱩᱭ ᱤᱰᱤ ᱚᱱᱟ ᱠᱚ ᱡᱟᱸᱪ ᱵᱟᱹᱜᱤ ᱠᱟᱛᱮ ᱱᱤᱛᱚᱝ ᱥᱚᱨᱠᱟᱨᱤᱡ ᱢᱤᱫᱴᱟᱝ ᱦᱚᱛᱤᱭᱟᱨᱮ ᱵᱮᱱᱟᱣ ᱟᱠᱟᱱᱟ, ᱵᱤᱡᱮᱯᱤ ᱢᱤᱫᱴᱟᱝ ᱥᱚᱝᱥᱛᱷᱟᱭ ᱵᱮᱱᱟᱣ ᱟᱠᱟᱱᱟ, ᱵᱤᱡᱮᱯᱤᱭᱟᱜ ᱢᱤᱫᱴᱟᱝ ᱥᱚᱝᱜᱚᱴᱷᱚᱱ ᱵᱮᱱᱟᱣ ᱟᱠᱟᱱᱟ᱾ ᱚᱱᱟ ᱛᱮᱜᱮ ᱱᱤᱛᱚᱝ ᱚᱱᱟ ᱮᱱᱯᱷᱳᱨᱥᱢᱮᱱᱴ ᱰᱟᱭᱨᱮᱠᱴᱚᱨᱤ ᱵᱟᱝ ᱢᱮᱱ ᱠᱟᱛᱮ ᱱᱤᱛᱚᱝ ᱫᱚ ᱤᱞᱮᱠᱥᱚᱱ ᱰᱤᱯᱟᱨᱴᱢᱮᱱᱴ ᱢᱮᱱᱛᱮ ᱦᱚᱸᱠᱚ ᱢᱮᱛᱟᱭ ᱠᱟᱱᱟ ᱱᱚᱣᱟ ᱤᱰᱤ ᱥᱚᱝᱥᱛᱷᱟ ᱛᱟᱭ᱾ ᱱᱚᱣᱟ ᱤᱰᱤ ᱡᱟᱦᱟᱸ ᱨᱮ ᱥᱚᱨᱠᱟᱨ ᱨᱟᱹᱯᱩᱫ ᱨᱮᱱᱟᱝ ᱠᱟᱛᱷᱟ, ᱱᱩᱭ ᱤᱰᱤ ᱢᱟᱲᱟᱝ ᱮ ᱥᱮᱴᱮᱨᱚᱜ ᱠᱟᱱᱟ᱾ ᱚᱸᱰᱮ ᱤᱰᱤ ᱥᱮᱱ ᱠᱟᱛᱮ ᱮ ᱛᱚᱱᱟ ᱜᱷᱚᱱᱟᱭᱮᱫ ᱠᱚᱣᱟ, ᱵᱚᱨᱚ ᱚᱪᱚᱭᱮᱫ ᱠᱚᱣᱟᱭ ᱮᱢᱮᱞᱮ ᱠᱚ, ᱢᱚᱱᱛᱨᱤ ᱠᱚᱭ ᱵᱚᱨᱚ ᱚᱪᱚᱭᱮᱫ ᱠᱚᱣᱟ ᱟᱨ ᱩᱱᱠᱩ ᱵᱚᱨᱚ ᱠᱟᱛᱮ ᱵᱤᱡᱮᱯᱤ ᱨᱮ ᱢᱮᱥᱟᱜ ᱞᱟᱹᱜᱤᱫ ᱚᱯᱷᱟᱨ ᱮ ᱮᱢᱟ ᱠᱚ ᱠᱟᱱᱟ᱾ ᱡᱟᱦᱟᱸᱭ ᱡᱩᱫᱤ ᱵᱤᱡᱮᱯᱤ ᱨᱮ ᱢᱮᱥᱟᱜ ᱠᱟᱱ ᱠᱷᱟᱱ ᱩᱱᱤ ᱡᱟᱦᱟᱸ ᱛᱤᱱᱟᱹᱝ ᱜᱮ ᱵᱷᱨᱚᱥᱴᱟᱪᱟᱨᱤ ᱠᱚᱜ ᱢᱟᱭ, ᱡᱟᱦᱟᱸ ᱛᱤᱱᱟᱹᱝ ᱜᱮ ᱯᱩᱭᱥᱟᱹᱭ ᱦᱚᱲᱚᱯ ᱠᱟᱜ ᱢᱟ, ᱢᱮᱱᱠᱷᱟᱱ ᱩᱱᱤ ᱪᱮᱛᱟᱱ ᱨᱮ ᱠᱮᱥ ᱦᱚᱸ ᱠᱮᱥ ᱵᱟᱭ ᱦᱩᱭᱩᱜᱼᱟ ᱟᱨ ᱩᱱᱤ ᱵᱤᱡᱮᱯᱤ ᱨᱮ ᱢᱚᱱᱛᱨᱤ ᱠᱟᱛᱮᱫ ᱠᱚ ᱫᱩᱲᱩᱵᱮᱭᱟ᱾ ᱟᱨ ᱡᱟᱦᱟᱸᱭ ᱜᱮ ᱡᱩᱫᱤ ᱵᱤᱡᱮᱯᱤ ᱨᱮ ᱵᱟᱭ ᱢᱮᱥᱟᱜ ᱥᱟᱱᱟᱭᱮ ᱠᱟᱱᱟ, ᱵᱤᱡᱮᱯᱤ ᱥᱟᱞᱟᱜ ᱵᱟᱭ ᱥᱟᱞᱟᱜ ᱥᱟᱱᱟᱭᱮ ᱠᱟᱱᱟ, ᱢᱮᱱᱠᱷᱟᱱ ᱩᱱᱤ ᱫᱚ ᱤᱰᱤ ᱞᱟᱜᱟᱣ ᱠᱟᱛᱮᱫ, ᱯᱷᱚᱨᱡᱤ ᱯᱩᱭᱥᱟᱹ ᱥᱤᱡᱽ ᱠᱟᱛᱮᱫ, ᱯᱷᱚᱨᱡᱤ ᱠᱟᱜᱚᱡᱽ ᱯᱚᱛᱚᱨ ᱵᱮᱱᱟᱣ ᱠᱟᱛᱮᱫ ᱡᱮᱞ ᱨᱮᱠᱚ ᱥᱟᱢᱵᱟᱣᱮᱫ ᱠᱚᱣᱟ᱾ ᱱᱚᱣᱟ ᱱᱤᱛᱚᱝ ᱧᱮᱞ ᱧᱟᱢᱚᱜ ᱠᱟᱱᱟ᱾ ᱢᱮᱱᱠᱷᱟᱱ ᱱᱩᱭ ᱤᱰᱤ ᱟᱨ ᱱᱤᱛᱚᱝ ᱤᱰᱤ ᱠᱟᱛᱮᱫ ᱵᱟᱹᱱᱩᱜ ᱟᱠᱟᱫᱮᱭᱟ, ᱱᱤᱛᱚᱝ ᱤᱞᱮᱠᱥᱚᱱ ᱰᱤᱯᱟᱨᱴᱢᱮᱱᱴ ᱠᱟᱛᱮᱫ ᱢᱮᱱᱟᱜ ᱟᱠᱟᱫᱮᱭᱟ᱾ ᱱᱤᱛᱚᱝ ᱱᱚᱝᱠᱟᱱ ᱠᱟᱛᱷᱟ ᱥᱟᱢᱟᱝ ᱛᱮ ᱦᱤᱡᱩᱜ ᱠᱟᱱᱟ᱾ ᱟᱨ ᱨᱤᱥᱮᱱᱴᱞᱤ ᱱᱚᱣᱟ ᱜᱚᱛᱤᱵᱤᱫᱷᱤ ᱠᱚ ᱧᱮᱞ ᱠᱟᱛᱮᱫ ᱵᱮᱝᱜᱚᱞ ᱨᱮᱦᱚᱸ ᱤᱰᱤ ᱥᱟᱢᱵᱟᱣ ᱞᱟᱹᱜᱤᱫ ᱮ ᱪᱮᱥᱴᱟ ᱞᱮᱫᱼᱟ, ᱡᱟᱦᱟᱸ ᱫᱚ ᱢᱚᱢᱚᱛᱟ ᱵᱟᱱᱟᱨᱡᱤ ᱥᱚᱨᱠᱟᱨ ᱨᱟᱹᱯᱩᱫ ᱞᱟᱹᱜᱤᱫ ᱮ ᱪᱮᱥᱴᱟᱭᱮᱫ ᱛᱟᱦᱮᱸ ᱫᱚ᱾ ᱢᱮᱱᱠᱷᱟᱱ ᱢᱚᱢᱚᱛᱟ ᱵᱟᱱᱟᱨᱡᱤ ᱚᱸᱰᱮ ᱟᱹᱰᱤ ᱠᱮᱴᱮᱡ ᱢᱮᱱᱟᱜ ᱟᱠᱟᱫᱮᱭᱟ᱾ ᱟᱡ ᱨᱤᱱ ᱦᱚᱲ ᱠᱚ ᱪᱮ ᱟᱨ ᱵᱟᱝᱢᱟ ᱮᱴᱟᱜ ᱦᱚᱲ ᱠᱚ ᱡᱟᱦᱟᱸᱭ ᱨᱟᱡᱽᱱᱤᱛᱤ ᱪᱮᱛᱟᱱ ᱨᱮ ᱱᱚᱡᱚᱨ ᱠᱚ ᱫᱚᱦᱚᱭᱮᱫ, ᱨᱟᱡᱽᱱᱤᱛᱤ ᱠᱚ ᱵᱩᱡᱷᱟᱹᱜ ᱠᱟᱱ ᱞᱮᱠᱟᱱ ᱦᱚᱲ ᱠᱚ ᱤᱰᱤ ᱪᱮᱛᱟᱱ ᱨᱮᱠᱚ ᱦᱟᱢᱞᱟ ᱞᱮᱫᱼᱟ ᱟᱨ ᱫᱟᱞ ᱛᱚᱞ ᱠᱟᱛᱮᱫ ᱠᱚ ᱞᱟᱜᱟ ᱞᱮᱫ ᱠᱚᱣᱟ, ᱟᱠᱚᱣᱟᱜ ᱜᱟᱹᱰᱤ ᱜᱷᱚᱲᱟ ᱠᱚᱠᱚ ᱨᱟᱹᱯᱩᱫ ᱞᱮᱫᱼᱟ᱾ ᱤᱰᱤ ᱱᱤᱛᱚᱝ ᱥᱚᱛᱚᱱᱛᱨᱚ ᱡᱩᱫᱤ ᱛᱟᱦᱮᱸ ᱠᱚᱜᱼᱟᱭ, ᱢᱮᱱᱠᱷᱟᱱ ᱱᱚᱝᱠᱟ ᱫᱚ ᱵᱟᱭ ᱦᱩᱭ ᱠᱚᱜᱼᱟ᱾ ᱤᱰᱤ ᱠᱚ ᱵᱩᱡᱷᱟᱹᱣ ᱧᱟᱢᱮ ᱠᱟᱱᱟ ᱫᱚ ᱵᱤᱡᱮᱯᱤ ᱨᱤᱱ ᱯᱩᱨᱟᱹ ᱮᱡᱮᱱᱴ ᱮ ᱵᱮᱱᱟᱣ ᱟᱠᱟᱱᱟ, ᱵᱤᱡᱮᱯᱤ ᱨᱤᱱ ᱢᱤᱫᱴᱟᱝ ᱥᱚᱝᱥᱛᱷᱟᱭ ᱵᱮᱱᱟᱣ ᱟᱠᱟᱱᱟ, ᱤᱞᱮᱠᱥᱚᱱ ᱰᱤᱯᱟᱨᱴᱢᱮᱱᱴ ᱥᱚᱝᱥᱛᱷᱟᱭ ᱵᱮᱱᱟᱣ ᱟᱠᱟᱱᱟ, ᱡᱟᱦᱟᱸ ᱤᱫᱤ ᱠᱟᱛᱮᱫ ᱤᱰᱤ ᱦᱚᱸ ᱱᱤᱛᱚᱝ ᱵᱤᱨᱳᱫᱷ ᱨᱮᱱᱟᱜ ᱮ ᱥᱟᱢᱱᱟᱭᱮᱫᱼᱟ, ᱪᱮ ᱱᱚᱝᱠᱟ ᱡᱟᱭᱜᱟ ᱡᱟᱭᱜᱟ ᱨᱮ ᱫᱟᱞ ᱦᱚᱸ ᱫᱟᱞᱮ ᱡᱚᱢᱮᱜᱼᱟ᱾ ᱱᱤᱛᱚᱝ ᱡᱟᱦᱟᱸ ᱞᱮᱠᱟ ᱨᱟᱡᱽᱱᱤᱛᱤ ᱪᱟᱹᱞᱩ ᱟᱠᱟᱱᱟ, ᱱᱚᱣᱟ ᱫᱚ ᱜᱚᱱᱚᱛᱚᱱᱛᱨᱚ ᱨᱟᱡᱽᱱᱤᱛᱤ ᱢᱮᱱᱛᱮ ᱵᱟᱵᱚ ᱢᱮᱱ ᱫᱟᱲᱮᱭᱟᱜᱼᱟ᱾ ᱠᱷᱚᱞᱟ ᱠᱷᱩᱞᱤ ᱱᱤᱛᱚᱝ ᱵᱚ ᱢᱮᱱ ᱫᱟᱲᱮᱭᱟᱜᱼᱟ, ᱟᱫᱚ ᱱᱚᱣᱟ ᱢᱤᱫᱴᱟᱝ ᱮᱠᱚᱪᱷᱚᱛᱨᱚᱵᱟᱫ ᱨᱟᱡᱽᱱᱤᱛᱤ ᱪᱟᱹᱞᱩ ᱟᱠᱟᱱᱟ᱾ ᱡᱟᱦᱟᱸ ᱞᱮᱠᱟ ᱫᱤᱞᱞᱤ ᱨᱮ ᱥᱚᱨᱠᱟᱨ ᱨᱟᱹᱯᱩᱫ ᱞᱟᱹᱜᱤᱫ ᱚᱸᱰᱮ ᱨᱤᱱ ᱢᱤᱱᱤᱥᱴᱚᱨ ᱠᱚᱭ ᱟᱨᱮᱥᱴ ᱠᱮᱫ ᱠᱚᱣᱟ, ᱯᱚᱧᱡᱟᱵᱽ ᱨᱮ ᱱᱤᱛᱚᱝ ᱨᱤᱥᱮᱱᱴᱞᱤ ᱢᱤᱫᱴᱟᱝ ᱢᱩᱱᱥᱤᱯᱟᱞᱤᱴᱤ ᱱᱤᱨᱵᱟᱪᱚᱱ ᱦᱩᱭ ᱞᱮᱱ, ᱚᱸᱰᱮ ᱨᱤᱱ ᱠᱟᱣᱩᱱᱥᱤᱞᱚᱨ ᱠᱚ ᱡᱟᱦᱟᱸ ᱞᱮᱠᱟ ᱚᱡᱳᱜᱽᱭᱚᱭ ᱜᱷᱳᱥᱚᱱᱟ ᱠᱮᱫ ᱠᱚᱣᱟ, ᱚᱸᱰᱮ ᱵᱷᱳᱴ ᱵᱟᱝ ᱠᱚ ᱮᱢ ᱫᱟᱲᱮᱭᱟᱜᱼᱟ ᱢᱮᱭᱚᱨ ᱞᱟᱹᱜᱤᱫ᱾ ᱢᱮᱱᱠᱷᱟᱱ ᱱᱚᱣᱟ ᱧᱮᱞᱮᱫ ᱠᱷᱟᱱ ᱵᱟᱲᱟᱭᱚᱜ ᱠᱟᱱᱟ ᱱᱤᱛᱚᱝ ᱫᱚ ᱟᱨ ᱤᱞᱮᱠᱥᱚᱱ ᱨᱮᱱᱟᱝ ᱫᱚ ᱪᱮᱫ ᱦᱚᱸ ᱵᱷᱮᱞᱩ ᱵᱟᱹᱱᱩᱜ ᱟᱠᱟᱫᱼᱟ, ᱪᱮ ᱜᱚᱱᱚᱛᱚᱱᱛᱨᱚ ᱨᱮᱱᱟᱝ ᱫᱚ ᱵᱷᱮᱞᱩ ᱵᱟᱹᱱᱩᱜ ᱟᱠᱟᱫᱼᱟ᱾ ᱠᱷᱚᱞᱟ ᱠᱷᱩᱞᱤ ᱵᱷᱟᱵᱽ ᱨᱮ ᱮᱠᱚᱪᱷᱚᱛᱨᱚᱵᱟᱫ ᱦᱮᱡ ᱮᱱ ᱞᱮᱠᱟ ᱵᱩᱡᱷᱟᱹᱜ ᱠᱟᱱᱟ᱾ ᱦᱮᱢᱚᱱᱛ ᱥᱚᱨᱮᱱ ᱟᱨᱮᱥᱴ ᱮᱱ ᱛᱟᱭᱚᱢ ᱱᱤᱛᱚᱝ ᱵᱤᱦᱟᱨ ᱨᱮᱦᱚᱸ ᱤᱰᱤ ᱞᱟᱜᱟᱣ ᱟᱠᱟᱫ ᱠᱚᱣᱟᱭ, ᱡᱟᱦᱟᱸ ᱫᱚ ᱞᱟᱞᱩ ᱯᱨᱚᱥᱟᱫᱽ ᱡᱟᱫᱚᱵ ᱨᱤᱱ ᱦᱚᱯᱚᱱ ᱛᱮᱡᱚᱥᱨᱤ ᱡᱟᱫᱚᱵ ᱪᱮᱛᱟᱱ ᱨᱮ ᱱᱤᱛᱚᱝ ᱤᱰᱤ ᱞᱟᱜᱟᱣ ᱟᱠᱟᱫ ᱠᱚᱣᱟᱭ᱾ ᱞᱟᱞᱩ ᱦᱚᱸ ᱟᱡ ᱥᱟᱞᱟᱜ ᱵᱟᱭ ᱥᱟᱞᱮᱱᱰᱚᱨ ᱞᱮᱫ ᱠᱷᱟᱹᱛᱤᱨ ᱞᱟᱞᱩ ᱯᱨᱚᱥᱟᱫᱽ ᱡᱟᱫᱚᱵ ᱦᱚᱸᱠᱚ ᱟᱨᱮᱥᱴ ᱞᱮᱫᱮᱭᱟ, ᱱᱚᱣᱟ ᱵᱚ ᱵᱟᱲᱟᱭ ᱟᱠᱟᱫ ᱜᱮᱭᱟ᱾ ᱢᱮᱱᱠᱷᱟᱱ ᱡᱟᱦᱟᱸᱭ ᱜᱮ ᱟᱡ ᱥᱟᱞᱟᱜ ᱵᱟᱭ ᱠᱚᱢᱯᱨᱚᱢᱟᱭᱤᱡᱮᱜᱼᱟ, ᱟᱡᱟᱜ ᱵᱟᱭ ᱜᱩᱞᱟᱢᱮᱜᱼᱟ, ᱢᱮᱱᱠᱷᱟᱱ ᱩᱱᱤ ᱤᱰᱤ ᱞᱟᱜᱟᱣ ᱠᱟᱛᱮᱫ ᱡᱮᱞ ᱨᱮᱭ ᱥᱟᱢᱵᱟᱣᱮᱫ ᱠᱚᱣᱟ᱾ ᱢᱮᱱᱠᱷᱟᱱ ᱱᱤᱛᱚᱝ ᱡᱟᱦᱟᱸ ᱨᱟᱡᱽᱱᱤᱛᱤ ᱪᱮ ᱤᱞᱮᱠᱥᱚᱱ ᱢᱤᱫᱴᱟᱝ ᱟᱨ ᱤᱞᱮᱠᱥᱚᱱ ᱞᱮᱠᱟ ᱠᱟᱛᱮᱫ ᱵᱟᱹᱱᱩᱜ ᱟᱠᱟᱫ, ᱜᱩᱱᱰᱟ ᱨᱟᱡᱽ ᱞᱮᱠᱟ ᱠᱟᱛᱮᱫ ᱢᱮᱱᱟᱜ ᱟᱠᱟᱫ᱾ ᱱᱚᱣᱟ ᱵᱷᱟᱨᱚᱛ ᱫᱤᱥᱚᱢ ᱨᱮᱱᱟᱝ ᱨᱟᱡᱽᱱᱤᱛᱤ ᱥᱛᱷᱤᱛᱤ ᱱᱚᱝᱠᱟ ᱵᱮᱱᱟᱣ ᱪᱟᱵᱟ ᱟᱠᱟᱱᱟ᱾ ᱱᱚᱣᱟ ᱠᱚ ᱡᱮᱛᱮ ᱠᱚ ᱵᱟᱲᱟᱭ ᱠᱟᱱᱟ, ᱡᱟᱦᱟᱸ ᱛᱤᱱᱟᱹᱝ ᱵᱤᱨᱳᱫᱷᱤ ᱢᱮᱱᱟᱜ ᱠᱚᱣᱟ, ᱱᱚᱣᱟ ᱠᱚ ᱵᱟᱲᱟᱭ ᱠᱟᱱᱟ ᱫᱚ ᱵᱷᱟᱨᱚᱛ ᱨᱮ ᱯᱩᱨᱟᱹ ᱮᱠᱚᱪᱷᱚᱛᱨᱚᱵᱟᱫ ᱪᱟᱹᱞᱩ ᱟᱠᱟᱱᱟ᱾ ᱮᱠᱚᱪᱷᱚᱛᱨᱚᱵᱟᱫ ᱪᱟᱹᱞᱩ ᱟᱠᱟᱱᱟ, ᱡᱮᱛᱮ ᱠᱚ ᱵᱟᱲᱟᱭ ᱠᱟᱱᱟ, ᱢᱮᱱᱠᱷᱟᱱ ᱢᱚᱪᱟ ᱚᱠᱚᱭ ᱦᱚᱸ ᱵᱟᱝ ᱠᱚ ᱠᱷᱩᱞᱟᱹᱣᱮᱫᱼᱟ᱾ ᱱᱚᱣᱟ ᱦᱮᱢᱚᱱᱛ ᱥᱚᱨᱮᱱᱟᱜ ᱟᱨᱮᱥᱴ ᱟᱨ ᱵᱤᱡᱮᱯᱤᱭᱟᱜ ᱨᱟᱡᱽᱱᱤᱛᱤ, ᱡᱟᱦᱟᱸ ᱮᱠᱚᱪᱷᱚᱛᱨᱚᱵᱟᱫ ᱨᱟᱡᱽᱱᱤᱛᱤ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾